ᱦᱮᱞᱳ, ᱚᱠᱟᱨᱮᱭᱟ? ᱚᱲᱟᱜ ᱨᱮᱜᱮ? ᱭᱟ ᱦᱳ, ᱰᱷᱤᱞᱰᱤ ᱥᱮᱫ ᱞᱟᱝ ᱪᱟᱞᱟᱣ ᱦᱮᱡ ᱠᱚᱜᱼᱟ ᱦᱩᱱᱟᱹᱝ᱾ ᱵᱟᱢ ᱛᱚᱨᱚᱜᱼᱟ? ᱚᱠᱟ ᱛᱮᱢ ᱪᱟᱞᱟᱜᱼᱟ? ᱭᱟ, ᱢᱤᱫ ᱱᱚᱰᱮ ᱠᱷᱩᱱᱟᱹᱝ᱾ ᱪᱮᱫ? ᱚᱦᱚ, ᱟᱢ ᱵᱟᱹᱦᱩ ᱨᱩᱣᱟᱹᱜ ᱠᱟᱱᱟ? ᱟᱪᱪᱷᱟ, ᱦᱳ, ᱴᱷᱤᱠ ᱜᱮᱭᱟ, ᱛᱚᱵᱮ ᱤᱫᱤᱭᱮᱢ᱾ ᱟᱨ ᱢᱤᱫ ᱦᱚᱲᱤᱧ ᱯᱷᱳᱱᱟᱭ ᱜᱮ᱾ ᱦᱮᱞᱳ, ᱚᱠᱟᱨᱮᱭᱟ? ᱦᱳᱭ, ᱪᱟᱞᱟᱣ ᱦᱮᱡ ᱠᱚᱜᱼᱟ ᱞᱟᱝ ᱦᱩᱱᱟᱹᱝ ᱚᱸᱰᱮ᱾ ᱪᱮᱫ? ᱵᱟᱹᱦᱩ ᱛᱟᱢ ᱪᱮᱠᱚᱯᱚᱜ ᱮᱢ ᱤᱫᱤᱭᱮ ᱞᱟᱹᱜᱤᱫ? ᱟᱪᱪᱷᱟ, ᱴᱷᱤᱠ ᱜᱮᱭᱟ, ᱫᱩ ᱛᱚᱵᱮ᱾ ᱤᱥ, ᱭᱟ, ᱵᱟᱠᱚ ᱛᱚᱨᱚᱜ ᱠᱟᱱᱟ᱾ ᱭᱟ, ᱵᱟᱯᱞᱟ ᱠᱚᱲᱟ ᱦᱚᱸ ᱵᱟᱠᱚ ᱛᱚᱨᱚᱜ ᱠᱟᱱ ᱫᱚ᱾ ᱟᱠᱚ ᱵᱟᱯᱞᱟ ᱡᱟᱞᱟ ᱠᱷᱟᱱ ᱤᱧ ᱰᱟᱺᱜᱩᱣᱟᱹ ᱡᱟᱞᱟ᱾ ᱱᱚᱝᱠᱟ ᱛᱮᱢ ᱦᱚᱨᱚᱜᱟ ᱵᱟᱯᱞᱟ ᱢᱟᱞᱟ, ᱚᱱᱟ ᱢᱟ ᱛᱟᱹᱦᱩ ᱡᱟᱞᱟ᱾ ᱪᱷᱤᱥ᱾ ᱮ, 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 ᱦᱟᱯᱮ ᱛᱤᱸᱜᱩ ᱞᱮᱱ ᱢᱮ, ᱛᱤᱸᱜᱩ ᱞᱮᱱ ᱢᱮ, ᱚᱱᱠᱟ ᱞᱚᱜᱚᱱ ᱛᱟᱲᱟᱢ ᱛᱮᱫᱚ ᱚᱠᱟ ᱛᱮᱢ ᱪᱟᱞᱟᱜ ᱠᱟᱱᱟ? ᱱᱤᱛ ᱫᱚ ᱵᱟᱹᱧ ᱛᱤᱸᱜᱩᱱᱟ, ᱱᱤᱛ ᱫᱚ ᱟᱹᱰᱤ ᱜᱟᱱ ᱠᱟᱹᱢᱤ ᱢᱮᱱᱟᱜ ᱛᱤᱧᱟᱹ ᱤᱧ ᱫᱚ᱾ ᱱᱟᱹᱭᱦᱟᱹᱨ ᱠᱷᱚᱱ ᱯᱮᱲᱟ ᱠᱚ ᱦᱮᱡ ᱟᱠᱟᱱᱟ ᱠᱚ᱾ ᱭᱟ, ᱦᱳᱭ ᱭᱟ, ᱮᱱᱛᱮ ᱛᱤᱸᱜᱩ ᱞᱮᱱ ᱢᱮ, ᱠᱟᱛᱷᱟ ᱟᱸᱡᱚᱢ ᱛᱚᱨᱟ ᱞᱮᱢ᱾ ᱦᱳ, ᱛᱟᱦᱞᱮ ᱪᱮᱫ ᱮᱢ ᱞᱟᱹᱭᱮᱜᱼᱟ? ᱞᱚᱜᱚᱱ ᱦᱤᱡᱩᱜ ᱢᱮ, ᱤᱧ ᱞᱚᱜᱚᱱᱚᱜ ᱠᱟᱹᱱᱟᱹᱧ, ᱞᱚᱜᱚᱱ᱾ ᱭᱟ, ᱚᱠᱟᱛᱮ ᱚᱱᱠᱟ ᱫᱚᱢ ᱞᱚᱜᱚᱱᱚᱜ ᱠᱟᱱᱟ? ᱭᱟ, ᱱᱟᱹᱭᱦᱟᱹᱨ ᱠᱷᱚᱱ ᱯᱮᱲᱟ ᱠᱚ ᱦᱮᱡ ᱟᱠᱟᱱᱟ᱾ ᱵᱟᱯᱞᱟᱭᱮᱱᱟᱢ? ᱦᱮᱡ ᱟᱠᱟᱱᱟ᱾ ᱛᱤᱥ ᱭᱟ? ᱦᱮᱸ? ᱛᱤᱥᱮᱢ ᱵᱟᱯᱞᱟᱭᱮᱱᱟ? ᱭᱟ ᱢᱟ, ᱟᱢ ᱢᱟ ᱵᱟᱢ ᱵᱟᱰᱟᱭᱟ᱾ ᱚᱝᱜᱚᱱᱵᱟᱲᱤ ᱨᱮᱱᱟᱜ ᱚᱸᱰᱟ ᱠᱚ ᱪᱷᱩᱛᱩᱣᱟᱹ ᱠᱚ ᱡᱚᱢᱮᱜᱼᱟ ᱱᱩᱭ ᱫᱚ᱾ ᱮ ᱵᱟᱵᱟ, ᱭᱟ, ᱟᱹᱰᱤ ᱞᱚᱜᱚᱱ ᱭᱟᱢ ᱵᱟᱯᱞᱟᱭᱮᱱ ᱫᱮᱭᱟ᱾ ᱟᱞᱮ ᱦᱚᱸ ᱵᱟᱢ ᱞᱟᱹᱭ ᱜᱚᱫᱟᱜ ᱞᱮ ᱫᱚ᱾ ᱟᱢ ᱢᱟ ᱵᱟᱯᱞᱟᱜ ᱨᱮᱥᱮ ᱮᱢ ᱵᱩᱡᱷᱟᱹᱣᱟ, ᱟᱫᱚ ᱵᱟᱯᱞᱟᱜ ᱠᱷᱟᱱ ᱫᱚ᱾ ᱦᱚᱸ ᱛᱚᱵᱮ ᱢᱟ, ᱤᱧ ᱪᱟᱞᱟᱜ ᱠᱟᱱᱟ᱾ ᱟᱨ ᱡᱟᱦᱟᱱᱟᱜ ᱯᱚᱨᱚᱵᱽ ᱠᱚᱨᱮ ᱜᱮᱞᱟᱝ ᱧᱟᱯᱟᱢᱟ ᱱᱟᱦᱟᱜ, ᱞᱟᱝ ᱨᱚᱯᱚᱲᱟ ᱞᱟᱝ, ᱦᱳᱭ᱾ ᱩᱴᱷᱟᱹᱜ ᱠᱟᱱᱟ᱾ ᱭᱟ, ᱦᱟᱯᱮ᱾ ᱵᱟᱝᱟ, ᱵᱟᱝᱟ, ᱱᱤᱛᱚᱜ ᱵᱟᱹᱧ ᱛᱤᱸᱜᱩᱱᱟ ᱟᱫᱚ᱾ ᱦᱚᱸ ᱛᱚᱵᱮ ᱫᱩ, ᱪᱟᱞᱟᱜ ᱢᱮ᱾ ᱵᱟᱯᱞᱟ ᱠᱚᱲᱟ ᱢᱟᱭᱟ ᱱᱮᱛᱟᱨ ᱛᱮᱜᱮ ᱠᱟᱛᱷᱟ ᱦᱚᱸ ᱵᱟᱯᱮ ᱟᱸᱡᱚᱢᱮᱫ ᱫᱮᱭᱟ᱾ ᱦᱚᱸ ᱫᱩ, ᱪᱟᱞᱟᱜ ᱢᱮ, ᱫᱩ, ᱫᱩ, ᱫᱩ᱾ ᱚᱠᱚᱭ? ᱪᱮᱫ ᱫᱟᱫᱟ? ᱪᱮᱫ ᱮᱢ ᱪᱤᱠᱟᱹᱭᱮᱫᱼᱟ ᱱᱚᱣᱟ ᱱᱤᱪᱚᱞ ᱵᱮᱲᱟ ᱨᱮᱫᱚ? ᱪᱮᱫ ᱮᱢ ᱢᱮᱱᱟ, ᱱᱚᱰᱮ ᱫᱩᱲᱩᱵ ᱠᱟᱛᱮ, ᱮᱠᱞᱟ ᱱᱤᱪᱚᱞ ᱨᱮ ᱫᱩᱲᱩᱵ ᱠᱟᱛᱮᱧ ᱪᱤᱱᱛᱟᱹᱭᱮᱫᱼᱟ ᱭᱟ᱾ ᱭᱟ, ᱪᱮᱫ ᱠᱚ ᱚᱱᱠᱟ ᱫᱚᱢ ᱪᱤᱱᱛᱟᱹᱜ ᱠᱟᱱᱟ ᱭᱟ? ᱪᱮᱫ ᱵᱟᱢ ᱪᱤᱱᱛᱟᱹᱜᱼᱟ, ᱠᱷᱟᱹᱞᱤ ᱚᱲᱟᱜ ᱨᱮ ᱫᱤᱱ ᱜᱮ ᱵᱟᱹᱧ ᱵᱟᱯᱞᱟᱜ ᱠᱟᱱ ᱠᱷᱟᱹᱛᱤᱨ ᱤᱧ ᱟᱭᱳ ᱦᱚᱸ ᱨᱚᱲ ᱨᱮᱜᱮ ᱛᱟᱦᱮᱱ ᱠᱟᱱᱟ, ᱥᱩᱵ ᱟᱹᱭᱩᱵ ᱮᱜᱮᱨ ᱨᱮᱜᱮ ᱫᱚᱦᱚᱧ ᱠᱟᱱᱟ᱾ ᱭᱟ, ᱚᱱᱟ ᱢᱟ ᱛᱟᱹᱦᱩ ᱨᱟᱹᱥᱠᱟᱹ, ᱫᱟᱠᱟ ᱩᱛᱩ ᱠᱚ ᱵᱟᱧᱪᱟᱜ ᱠᱟᱱ ᱛᱟᱹᱵᱤᱱᱟ᱾ ᱟᱨᱦᱚᱸ ᱛᱤᱱᱟᱹᱜ ᱱᱟᱯᱟᱭ ᱢᱟ ᱦᱮᱸ ᱠᱤᱥᱟᱹᱬᱚᱜᱼᱟ ᱵᱤᱱ ᱭᱟ᱾ ᱟᱨ ᱪᱮᱫ ᱵᱟᱯᱞᱟ ᱟᱛᱮᱫ ᱫᱚ ᱟᱨᱦᱚᱸ ᱜᱤᱫᱽᱨᱟᱹ ᱯᱤᱫᱽᱨᱟᱹ ᱮᱨᱟ ᱩᱨᱩ ᱡᱷᱚᱛᱚᱢ ᱟᱹᱥᱩᱞ ᱠᱚᱣᱟ᱾ ᱭᱟ, ᱚᱱᱟ ᱢᱟ ᱠᱟᱛᱷᱟ ᱜᱮ᱾ ᱟᱫᱚ ᱚᱱᱟ ᱫᱚ ᱨᱚᱲ ᱠᱚ ᱵᱩᱡᱷᱟᱹᱣ ᱠᱮᱫ ᱨᱮᱛᱚ, ᱠᱷᱟᱹᱞᱤ ᱚᱱᱟ ᱜᱤᱛᱤᱡ ᱠᱷᱚᱱᱟᱜ ᱦᱚᱸ ᱫᱤᱱ ᱜᱮ ᱠᱷᱟᱹᱞᱤ ᱡᱚᱱᱚᱜ ᱴᱷᱩᱴᱠᱤ ᱟᱛᱮ ᱠᱚ ᱫᱟᱞ ᱵᱮᱨ᱾ ᱩᱱᱟᱹᱜ ᱠᱚᱲᱟ ᱟᱠᱟᱱᱟ ᱵᱟ? ᱭᱟ, ᱠᱚᱲᱟ ᱵᱟᱠᱷᱟᱱ ᱫᱚ ᱟᱹᱰᱤ ᱪᱤᱱᱛᱟᱹ ᱨᱮ, ᱚᱱᱟ ᱛᱮᱜᱮ ᱱᱚᱰᱮ ᱫᱩᱲᱩᱵ ᱠᱟᱛᱮᱧ ᱪᱤᱱᱛᱟᱹ ᱡᱚᱝ ᱠᱟᱱ ᱛᱟᱦᱮᱸᱫ᱾ ᱟᱞᱚᱢ ᱪᱤᱱᱛᱟᱹᱭᱟ, ᱟᱞᱚᱢ ᱪᱤᱱᱛᱟᱹᱭᱟ᱾ ᱧᱮᱞᱤᱧ ᱢᱮ, ᱤᱧ ᱦᱚᱸ ᱟᱢ ᱞᱮᱠᱟ ᱦᱤᱱᱟᱹᱧᱟ᱾ ᱟᱢ ᱠᱷᱚᱱ ᱢᱟᱥᱮ ᱧᱮᱞ ᱢᱮ, ᱟᱯᱮ ᱜᱤᱫᱽᱨᱟᱹ ᱜᱤᱫᱽᱨᱟᱹ ᱯᱮ ᱛᱟᱦᱮᱸ ᱞᱮᱱᱟ, ᱧᱮᱞ ᱦᱟᱨᱟ ᱠᱮᱫ ᱯᱮ ᱞᱮ, ᱩᱱ ᱡᱚᱠᱷᱟᱜ ᱠᱷᱚᱱ ᱰᱟᱺᱜᱩᱣᱟᱹ ᱦᱤᱱᱟᱹᱧ ᱜᱮᱭᱟ᱾ ᱱᱤᱛ ᱚᱱᱟ ᱢᱟ ᱠᱟᱛᱷᱟ ᱜᱮ᱾ ᱛᱚ ᱟᱢ ᱫᱚ ᱪᱮᱫ ᱞᱮᱠᱟ ᱨᱮ ᱢᱟᱦᱟᱢ ᱛᱟᱦᱮᱸ ᱫᱟᱲᱮ ᱠᱟᱣᱫᱟ? ᱤᱧ ᱢᱟ ᱨᱚᱲ ᱨᱮᱜᱮ ᱠᱚ ᱫᱚᱦᱚᱧ ᱠᱟᱱᱟ᱾ ᱟᱢ ᱫᱚ ᱪᱮᱫ, ᱟᱢ ᱟᱭᱳ ᱫᱚ ᱵᱟᱭ ᱮᱜᱮᱨ ᱵᱟᱲᱟᱭᱮᱫ ᱢᱮᱭᱟ ᱥᱮ ᱵᱟᱠᱚ ᱫᱟᱞ ᱵᱮᱨᱮᱫ ᱵᱟᱲᱟᱭᱮᱫ ᱢᱮᱭᱟ? ᱮᱜᱮᱨᱤᱧ ᱠᱟᱱᱟ ᱠᱚ, ᱚᱱᱮ ᱠᱚ ᱢᱮᱱ, ᱢᱚᱱ ᱜᱮ ᱫᱷᱚᱱ, ᱫᱤᱞ ᱜᱮ ᱫᱟᱲᱮ᱾ ᱚᱱᱟ ᱢᱟ ᱠᱟᱛᱷᱟ ᱜᱮ᱾ ᱟᱫᱚ ᱮᱱᱛᱮ ᱤᱧ ᱢᱟ ᱚᱱᱟ ᱫᱤᱞ ᱫᱟᱲᱮ ᱢᱟ ᱚᱱᱮ ᱚᱱᱠᱟᱭᱮᱱ ᱫᱚ᱾ ᱢᱚᱱᱮ ᱠᱮᱴᱮᱡ ᱨᱮ ᱫᱚᱦᱚᱭ ᱛᱟᱢ, ᱥᱟᱨᱟ ᱵᱮᱲᱟ ᱠᱮᱴᱮᱡ ᱨᱮ ᱫᱚᱦᱚᱭ ᱛᱟᱢ᱾ ᱚᱠᱚᱭ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱢᱟ᱾ ᱫᱟᱨᱮᱢ ᱧᱮᱞ ᱧᱟᱢᱮᱜᱼᱟ, ᱚᱱᱟ ᱠᱚ ᱦᱤᱞᱟᱹᱣ ᱫᱟᱲᱮᱭᱟᱜ ᱠᱟᱱᱟ? ᱵᱟᱠᱚ ᱦᱤᱞᱟᱹᱣ ᱫᱟᱲᱮᱭᱟᱜ ᱠᱟᱱᱟ᱾ ᱚᱱᱮ ᱚᱱᱠᱟ, ᱢᱚᱱᱮ ᱟᱢ ᱠᱮᱴᱮᱡ ᱨᱮ ᱛᱟᱦᱮᱱ ᱢᱮ᱾ ᱚᱱᱟ ᱢᱟ ᱴᱷᱤᱠ ᱜᱮᱢ ᱢᱮᱱᱮᱫ᱾ ᱟᱪᱪᱷᱟ, ᱛᱚᱵᱮ ᱦᱳ, ᱟᱢ ᱞᱮᱠᱟ ᱜᱮ ᱟᱢᱟᱜ ᱢᱚᱱᱮ ᱠᱮᱴᱮᱡ ᱠᱟᱛᱮ ᱛᱚᱵᱮᱧ ᱛᱟᱦᱮᱱᱟ᱾ ᱟᱨ ᱠᱟᱛᱷᱟᱢ ᱮᱢᱟᱫᱤᱧᱟ ᱟᱹᱰᱤ ᱜᱟᱱ᱾ ᱭᱟ ᱫᱟᱫᱟ, ᱦᱮᱸ᱾ ᱟᱢ ᱢᱟᱢ ᱵᱟᱲᱟᱭ ᱜᱮᱭᱟ, ᱤᱧ ᱢᱟ ᱟᱵᱚ ᱴᱚᱞᱟ ᱨᱩᱥᱤᱠᱟ᱾ ᱦᱳᱭ ᱭᱟ, ᱚᱱᱟ ᱢᱟ᱾ ᱟᱨ ᱡᱚᱴᱟᱣᱤᱧ ᱠᱷᱚᱡᱚᱜ ᱠᱟᱱᱟ ᱢᱚᱞᱞᱤᱠᱟ ᱫᱤᱯᱤᱠᱟ᱾ ᱦᱮᱸ᱾ ᱭᱟ, ᱯᱚᱴᱟᱣ ᱜᱮᱛᱚ ᱵᱟᱹᱧ ᱵᱟᱲᱟᱭᱟ, ᱠᱩᱲᱤ ᱠᱚ ᱯᱚᱴᱟᱣ ᱠᱚᱣᱟ ᱪᱮᱫ ᱞᱮᱠᱟ? ᱟᱪᱪᱷᱟ᱾ ᱟᱨ ᱵᱟᱠᱷᱟᱱ ᱠᱚ ᱢᱤᱛᱟᱹᱧᱟ, ᱱᱩᱱ ᱢᱟᱨᱟᱝ ᱦᱟᱨᱟᱢ ᱦᱮᱨᱮᱞ ᱢᱮᱱᱟᱭᱟ ᱵᱚᱠᱟ᱾ ᱳᱦᱳ, ᱭᱟ ᱦᱳᱭᱟ, ᱥᱟᱹᱨᱤ ᱠᱟᱛᱷᱟ ᱜᱮ᱾ ᱟᱫᱚ ᱚᱱᱟ ᱨᱮᱜᱮᱧ ᱤᱭᱟᱹᱜ ᱠᱟᱱᱟ᱾ ᱟᱞᱚᱢ ᱯᱟᱸᱡᱟ ᱵᱟᱲᱟ ᱠᱚᱣᱟ ᱠᱩᱲᱤ ᱠᱚᱫᱚ᱾ ᱦᱟᱯᱮ ᱦᱟᱸᱜ, ᱟᱸᱡᱚᱢ ᱞᱮ᱾ ᱦᱮᱸ᱾ ᱦᱚᱞᱟᱱᱚᱜ ᱤᱧ ᱪᱟᱞᱟᱣ ᱞᱮᱱᱟ ᱢᱟᱢᱲᱤ ᱦᱟᱴ᱾ ᱟᱵᱚ ᱱᱚᱣᱟ ᱢᱟᱢᱲᱤ ᱦᱟᱴ? ᱦᱳᱭ᱾ ᱦᱮᱸ᱾ ᱢᱮᱱᱠᱷᱟᱱ ᱢᱤᱫᱴᱟᱝ ᱠᱩᱲᱤᱧ ᱧᱮᱞ ᱠᱮᱫᱮ ᱫᱚ ᱟᱹᱰᱤ ᱪᱚᱨᱚᱠ ᱜᱮᱭᱟ᱾ ᱢᱤᱫᱴᱤᱡ ᱜᱮᱢ ᱧᱮᱞ ᱠᱮᱫᱮᱭᱟ? ᱵᱟᱝᱟ, ᱟᱨᱦᱚᱸᱧ ᱧᱮᱞ ᱞᱮᱫ ᱠᱚᱜᱮᱭᱟ᱾ ᱦᱮᱸ᱾ ᱟᱫᱚ ᱩᱱᱤ ᱫᱚ ᱟᱹᱰᱤ ᱪᱚᱨᱚᱠᱟᱭ᱾ ᱥᱟᱹᱨᱤ ᱥᱮᱭᱟ? ᱛᱟᱯᱚᱨᱮ ᱨᱚᱯᱚᱲ ᱠᱮᱫᱮᱭᱟ? ᱟᱨ ᱨᱚᱯᱚᱲᱮ ᱠᱟᱱ ᱛᱟᱦᱮᱸᱫ᱾ ᱦᱮᱸ᱾ ᱢᱮᱱᱠᱷᱟᱱ ᱨᱚᱯᱚᱲ ᱢᱟ ᱛᱟᱭᱚᱢ ᱛᱤᱧ ᱞᱟᱹᱭᱟᱢ ᱠᱟᱱᱟ ᱦᱟᱸᱜ᱾ ᱦᱮᱸ᱾ ᱢᱟᱱᱮ ᱦᱚᱲᱢᱚ ᱨᱮ ᱦᱚᱨᱚᱜ ᱞᱮᱜᱼᱟ ᱥᱤᱞᱤᱯ ᱥᱟᱹᱲᱤ᱾ ᱦᱮᱸ, ᱟᱪᱪᱷᱟ᱾ ᱛᱤᱨᱮ ᱨᱚᱝᱜᱤᱱ ᱪᱩᱲᱤ᱾ ᱦᱮᱸ᱾ ᱢᱮᱱᱠᱷᱟᱱ ᱩᱱᱤ ᱧᱮᱞᱛᱮ ᱪᱮᱫ ᱭᱟ, ᱪᱮᱫ? ᱩᱱᱤ ᱢᱚᱱᱮ ᱨᱤᱧ ᱵᱷᱟᱹᱵᱤ ᱠᱮᱜᱼᱟ, ᱪᱮᱫ? ᱩᱱᱤ ᱜᱤᱧ ᱵᱮᱱᱟᱣᱮᱭᱟ ᱡᱤᱵᱚᱱ ᱡᱩᱨᱤ᱾ ᱟᱪᱪᱷᱟ, ᱟᱫᱚᱢ ᱨᱚᱯᱚᱲ ᱠᱮᱫᱮᱭᱟ? ᱭᱟ, ᱨᱚᱯᱚᱲ ᱢᱟᱧ ᱨᱚᱯᱚᱲ ᱠᱮᱫᱮᱭᱟ ᱫᱟᱫᱟ᱾ ᱦᱮᱸ᱾ ᱪᱮᱫ ᱢᱟᱥᱮ ᱢᱮᱛᱟᱫᱤᱧᱟ? ᱪᱮᱫ? ᱢᱮᱛᱟᱹᱧ ᱠᱟᱱᱟ, "ᱟᱢᱮ ᱱᱩᱦᱮ ᱥᱟᱱᱛᱟᱲᱤ᱾" ᱦᱮᱸ᱾ ᱟᱢᱮ ᱦᱚ᱾ ᱭᱟ, ᱩᱱ ᱡᱚᱠᱷᱟᱜ ᱠᱷᱚᱱ ᱠᱩᱲᱤ ᱯᱚᱴᱟᱣ ᱫᱚᱧ ᱵᱷᱟᱜᱟᱣ ᱪᱟᱵᱟ ᱟᱠᱟᱱᱟ᱾ ᱥᱟᱹᱨᱤ ᱥᱮᱭᱟ? ᱥᱟᱹᱨᱤ᱾ ᱟᱪᱪᱷᱟ, ᱦᱳ, ᱴᱷᱤᱠ ᱜᱮᱭᱟ ᱫᱟᱫᱟ᱾ ᱟᱫᱚ ᱫᱩᱲᱩᱵ ᱠᱟᱛᱮ ᱱᱟ ᱤᱧ ᱠᱟᱹᱴᱤᱡ ᱵᱩᱫᱽᱫᱷᱤ ᱫᱤᱥᱟᱹ ᱠᱚᱧ ᱞᱟᱹᱭ ᱧᱚᱜ ᱟᱢ᱾ ᱚᱱᱮᱧ ᱞᱟᱹᱭᱟᱢ ᱠᱟᱱᱟ, ᱛᱤᱥ ᱨᱮᱦᱚᱸ ᱠᱩᱲᱤ ᱛᱟᱭᱱᱚᱢ ᱨᱮᱫᱚ ᱟᱞᱚᱢ ᱫᱟᱬᱟᱱᱟ᱾ ᱟᱢ ᱛᱟᱭᱱᱚᱢ ᱨᱮ ᱠᱩᱲᱤ ᱫᱟᱬᱟ ᱦᱚᱪᱚ ᱠᱚᱢ᱾ ᱟᱫᱚ ᱮᱱᱛᱮ ᱚᱱᱟ ᱨᱮᱱᱟᱜ ᱵᱩᱫᱽᱫᱷᱤ ᱠᱚᱫᱚ ᱯᱟᱞᱮᱢ ᱵᱟᱲᱟᱭᱟ, ᱞᱟᱹᱭ ᱧᱚᱜ ᱟᱹᱧ ᱛᱟᱞᱟᱝ ᱢᱮᱥᱮ᱾ ᱭᱟ, ᱵᱟᱰᱟᱭ ᱜᱤᱭᱟᱹᱧ, ᱠᱷᱟᱹᱞᱤ ᱱᱟᱛᱮ ᱤᱧ ᱫᱚ ᱥᱩᱯᱩᱨ ᱰᱟᱺᱜᱩᱣᱟᱹ ᱠᱚᱲᱟ ᱦᱤᱱᱟᱹᱧᱟ᱾ ᱚᱱᱮ ᱯᱟᱨᱟ ᱢᱮᱱᱟ, ᱤᱧ ᱢᱟ ᱢᱮᱱᱟᱹᱧ ᱥᱩᱯᱩᱨ ᱰᱟᱺᱜᱩᱣᱟᱹ ᱠᱚᱲᱟ, ᱠᱩᱞᱤ ᱵᱟᱲᱟ ᱠᱚᱨᱮ ᱵᱩᱰᱷᱤ ᱪᱮᱫᱟᱜ ᱵᱟᱯᱮ ᱨᱚᱲᱟ? ᱯᱚᱠᱟᱣ ᱠᱟᱜ ᱟᱹᱧ ᱱᱟᱣᱟ ᱡᱤᱭᱳ ᱥᱤᱢ᱾ ᱭᱟ, ᱚᱱᱟ ᱢᱟᱲᱟᱝ ᱨᱮᱱᱟᱜ ᱢᱤᱫᱴᱟᱝ ᱠᱟᱛᱷᱟᱧ ᱞᱟᱹᱭᱟᱢᱟ᱾ ᱪᱮᱫ ᱠᱟᱛᱷᱟᱭᱟ? ᱭᱟ, ᱚᱱᱮ ᱱᱟᱣᱟ ᱜᱮ ᱡᱤᱭᱳ ᱥᱤᱢ ᱵᱟᱝ ᱩᱰᱩᱠ ᱮᱱᱟ? ᱦᱮᱸ, ᱦᱮᱸ᱾ ᱟᱫᱚ ᱤᱧ ᱦᱚᱸ ᱥᱮᱬᱟ ᱢᱳᱵᱟᱭᱤᱞ ᱤᱧ ᱠᱤᱨᱤᱧ ᱠᱮᱜᱼᱟ᱾ ᱦᱮᱸ᱾ ᱟᱨ ᱡᱤᱭᱳ ᱥᱤᱢ ᱤᱧ ᱞᱟᱜᱟᱣ ᱠᱮᱜᱼᱟ, ᱞᱟᱜᱟᱣ ᱠᱮᱜᱼᱟ᱾ ᱦᱳᱭ᱾ ᱦᱮᱸ᱾ ᱭᱟ, ᱟᱹᱰᱤ ᱠᱚᱰᱟᱢ ᱨᱚᱯᱚᱲ ᱠᱟᱱᱟ ᱵᱟ? ᱭᱟ, ᱪᱮᱫ ᱮᱢ ᱢᱮᱱᱟ? ᱦᱮᱸ᱾ ᱭᱟ, ᱚᱱᱟ ᱨᱮᱢᱟ, ᱢᱟᱱᱮ, ᱱᱩᱱᱟᱹᱝ ᱰᱷᱮᱨ ᱵᱟᱞᱟᱱᱥ ᱮ ᱟᱲᱟᱜ ᱟᱠᱟᱫ ᱫᱚ᱾ ᱦᱚᱸ, ᱦᱚᱸ᱾ ᱭᱟ, ᱚᱱᱟ ᱡᱮᱛᱮᱢ ᱨᱚᱯᱚᱲ ᱨᱮᱦᱚᱸ ᱪᱟᱵᱟ ᱜᱮ ᱵᱟᱝ ᱪᱟᱵᱟᱜ ᱫᱚ᱾ ᱡᱟᱹᱯᱤᱫ ᱟᱛᱮᱢ ᱨᱚᱯᱚᱲ ᱨᱮᱦᱚᱸ ᱵᱟᱝ ᱪᱟᱵᱟᱜᱼᱟ᱾ ᱦᱳᱭ ᱯᱟᱨᱟ, ᱦᱚᱸ᱾ ᱛᱟᱯᱚᱨᱮ, ᱦᱚᱸ᱾ ᱢᱮᱱᱠᱷᱟᱱ ᱚᱱᱟ ᱢᱤᱫᱴᱟᱝ ᱠᱩᱲᱤᱧ ᱞᱟᱹᱭᱟᱭ, ᱨᱚᱯᱚᱲ ᱠᱟᱱ ᱛᱟᱦᱮᱸᱫ᱾ ᱢᱮᱱᱠᱷᱟᱱ ᱟᱫᱚ ᱚᱱᱮ ᱟᱢ ᱵᱟᱢ ᱞᱟᱹᱭ ᱟᱹᱫᱤᱧᱟ ᱦᱚᱸ᱾ ᱡᱮ ᱵᱟᱝᱟ ᱠᱩᱲᱤ ᱯᱟᱹᱪᱷᱞᱟᱹ ᱨᱮᱫᱚ ᱟᱞᱚᱢ ᱟᱹᱪᱩᱨᱚᱜᱼᱟ᱾ ᱦᱚᱸ᱾ ᱭᱟ ᱫᱟᱫᱟ, ᱪᱮᱫ ᱮᱢ ᱢᱮᱱᱟ, ᱤᱧ ᱢᱟ ᱚᱱᱟ ᱯᱟᱹᱪᱷᱞᱟᱹ ᱛᱮᱜᱤᱧ ᱯᱟᱸᱡᱟ ᱤᱫᱤᱭᱮ ᱠᱟᱱᱟ᱾ ᱟᱨ ᱛᱟᱨᱯᱚᱨᱮᱧ ᱛᱤᱭᱳᱜ ᱜᱚᱫ ᱠᱮᱫᱮ ᱠᱷᱟᱱ ᱟᱫᱚᱧ ᱢᱮᱛᱟᱭ ᱠᱟᱱᱟ, ᱦᱚᱸ᱾ ᱤᱧ ᱢᱟ ᱢᱮᱱᱟᱹᱧ ᱥᱩᱯᱚᱨ ᱰᱟᱺᱜᱩᱣᱟᱹ ᱠᱚᱲᱟ, ᱦᱚᱸ, ᱦᱚᱸ᱾ ᱠᱩᱞᱤ ᱵᱟᱲᱟ ᱯᱮᱨᱮ ᱵᱩᱰᱷᱤ ᱪᱮᱫᱟᱜ ᱵᱟᱯᱮ ᱨᱚᱲᱟ? ᱟᱪᱪᱷᱟ᱾ ᱨᱮᱵᱮᱱ ᱯᱮᱥᱮ ᱢᱚᱱᱮ ᱵᱚᱡᱚᱲᱟ᱾ ᱦᱚᱸ᱾ ᱞᱟᱜᱟᱣ ᱠᱟᱜ ᱟᱹᱧ ᱡᱤᱭᱳ ᱥᱤᱢ ᱱᱟᱣᱟ ᱜᱮ᱾ ᱦᱚᱸ᱾ ᱥᱮᱛᱟᱜ ᱥᱤᱸᱜᱟᱹᱲ ᱨᱳᱢᱟᱱᱴᱤᱠ ᱨᱳᱢᱟᱱᱴᱤᱠ ᱵᱚ ᱨᱚᱯᱚᱲᱟ᱾ ᱟᱫᱚᱭ ᱨᱚᱯᱚᱲᱮᱱᱟ? ᱭᱟ, ᱚᱠᱟᱨᱮ ᱨᱚᱯᱚᱲᱟ? ᱟᱫᱚ ᱚᱱᱮ ᱟᱢᱮᱢ ᱞᱟᱹᱭ ᱠᱮᱫ ᱠᱟᱛᱷᱟ, ᱠᱩᱲᱤ ᱯᱟᱹᱪᱷᱞᱟᱹ ᱨᱮᱫᱚᱢ ᱟᱹᱪᱩᱨᱚᱜ ᱛᱮᱫᱚ ᱚᱸᱰᱮ ᱫᱚ ᱨᱚᱯᱚᱲᱟᱭ? ᱢᱟᱲᱟᱝ ᱠᱷᱚᱱᱮᱢ ᱢᱮᱛᱟ ᱫᱮ ᱨᱮᱥᱮᱫ᱾ ᱭᱟ, ᱨᱚᱯᱚᱲ ᱢᱟᱧ ᱨᱚᱯᱚᱲᱮᱱᱟ ᱢᱤᱫᱴᱷᱮᱱ᱾ ᱥᱤᱢ ᱛᱮᱜᱮ ᱱᱟᱦᱟᱜ᱾ ᱟᱪᱪᱷᱟ, ᱦᱚᱸ, ᱦᱚᱸ᱾ ᱟᱫᱚ ᱚᱱᱟ ᱢᱟ ᱟᱹᱰᱤ ᱰᱷᱮᱨ ᱫᱚ, ᱦᱚᱸ᱾ ᱵᱟᱞᱟᱱᱥ᱾ ᱦᱚᱸ᱾ ᱟᱫᱚ ᱥᱮᱛᱟᱜ ᱥᱤᱸᱜᱟᱹᱲ ᱜᱤᱛᱤᱡ ᱠᱟᱛᱮᱢ ᱨᱚᱯᱚᱲ ᱨᱮᱦᱚᱸ ᱴᱷᱤᱠ ᱜᱮᱭᱟ, ᱮᱱᱛᱮ ᱨᱮᱦᱚᱸ ᱵᱟᱝ ᱪᱟᱵᱟᱜ ᱠᱟᱱᱟ᱾ ᱭᱟ, ᱢᱮᱱᱠᱷᱟᱱ ᱨᱚᱯᱚᱲ ᱢᱟᱧ ᱨᱚᱯᱚᱲᱮᱱᱟ᱾ ᱦᱚᱸ᱾ ᱭᱟ, ᱩᱱᱤ ᱫᱚ ᱯᱮ ᱪᱷᱟᱲᱟ ᱠᱟᱱᱟ ᱢᱮᱱᱛᱮ ᱤᱧ ᱫᱚ ᱵᱟᱹᱧ ᱵᱟᱲᱟᱭ ᱞᱮᱫᱼᱟ᱾ ᱮ ᱵᱟᱵᱟ᱾ ᱩᱱ ᱦᱤᱞᱳᱜ ᱠᱷᱚᱱ ᱜᱮ ᱯᱩᱨᱟ ᱱᱚᱜᱼᱚ ᱱᱚᱝᱠᱟ᱾ ᱚᱱᱮ ᱚᱱᱠᱟ ᱯᱟᱨᱟ, ᱠᱩᱲᱤ ᱦᱚᱸ ᱟᱞᱚᱢ ᱯᱟᱹᱛᱭᱟᱹᱣ ᱠᱚᱣᱟ, ᱠᱩᱲᱤ ᱦᱚᱸ ᱟᱞᱚᱢ ᱯᱟᱹᱛᱭᱟᱹᱣ ᱠᱚᱣᱟ᱾ ᱤᱧ ᱫᱚ ᱱᱟᱥᱮ ᱦᱚᱸ ᱵᱟᱹᱧ ᱯᱟᱹᱛᱭᱟᱹᱣ ᱟᱠᱚᱣᱟ᱾ ᱟᱪᱪᱷᱟ ᱫᱟᱫᱟ, ᱢᱤᱫᱴᱟᱝ ᱵᱩᱫᱷᱤ ᱞᱟᱹᱭᱟᱹᱧ ᱛᱟᱞᱟᱝ ᱢᱮᱥᱮ, ᱪᱮᱫ ᱤᱧ ᱪᱤᱠᱟᱹ ᱞᱮᱠᱷᱟᱱ ᱫᱚ ᱵᱩᱫᱷᱤ ᱜᱟᱱᱚᱜᱼᱟ? ᱦᱮᱱᱟᱜᱼᱟ ᱵᱮᱴᱟ, ᱟᱹᱰᱤ ᱠᱚᱲᱟ ᱵᱩᱫᱷᱤ ᱦᱮᱱᱟᱜᱼᱟ᱾ ᱱᱚᱣᱟ ᱨᱮᱱᱟᱜ ᱯᱟᱨᱴ 1 ᱯᱮ ᱧᱮᱞ ᱞᱟᱹᱜᱤᱫ ᱠᱷᱟᱱ ᱱᱚᱣᱟ ᱞᱟᱛᱟᱨ ᱨᱮ, ᱵᱷᱤᱰᱤᱭᱳ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱦᱮᱱᱟᱜᱼᱟ, ᱚᱸᱰᱮ ᱥᱮᱱ ᱟᱛᱮᱫ ᱟᱯᱮ ᱯᱮ ᱧᱮᱞ ᱫᱟᱲᱮᱭᱟᱜᱼᱟ᱾